ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ, ᱡᱟᱣ ᱫᱤᱱ ᱞᱮᱠᱟᱜᱮ ᱛᱮᱦᱮᱧ ᱦᱚᱸ ᱟᱯᱮ ᱠᱚ ᱛᱟᱞᱟᱨᱮ ᱢᱤᱫ ᱠᱷᱚᱵᱚᱨ ᱟᱹᱜᱩ ᱠᱟᱛᱮ ᱞᱮ ᱦᱮᱡ ᱟᱠᱟᱱᱟ᱾ ᱥᱩᱨ ᱫᱤᱱ ᱨᱮ ᱥᱟᱱᱟᱢ ᱦᱚᱲ ᱵᱚᱱ ᱵᱟᱲᱟᱭ ᱟᱠᱟᱫᱼᱟ, ᱡᱟᱦᱟᱸ ᱞᱮᱠᱟ ᱨᱤᱛᱤᱠᱟ ᱦᱮᱢᱵᱨᱚᱢ ᱢᱟᱰᱟᱢ ᱛᱤᱠᱤᱱᱟᱜ ᱢᱤᱫᱴᱟᱝ ᱵᱷᱤᱰᱤᱭᱳ ᱵᱷᱟᱭᱨᱟᱞᱚᱜ ᱠᱟᱱᱟ᱾ ᱢᱮᱱᱫᱚ ᱢᱤᱫ ᱠᱩᱲᱤ ᱜᱤᱫᱽᱨᱟᱹ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮ ᱟᱹᱰᱤ ᱵᱤᱥᱛᱤ ᱱᱤᱛᱚᱜ ᱥᱳᱥᱟᱞ ᱢᱤᱰᱤᱭᱟ ᱨᱳᱥᱴᱟᱨ, ᱟᱭᱢᱟ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮ ᱮᱠᱴᱤᱵᱷ ᱢᱮᱱᱟᱜ ᱠᱚ ᱦᱚᱲ, ᱪᱮ ᱛᱮᱦᱮᱧ ᱱᱤᱭᱩᱡᱽ ᱨᱤᱯᱳᱨᱴᱟᱨ ᱠᱚ ᱱᱚᱣᱟ ᱠᱷᱚᱵᱚᱨ ᱠᱚ ᱛᱟᱞᱟ ᱛᱮᱠᱚ ᱟᱹᱜᱩ ᱟᱠᱟᱫ ᱛᱟᱦᱮᱸᱫ᱾ ᱡᱟᱦᱟᱸ ᱞᱮᱠᱟ ᱵᱚᱱ ᱵᱟᱰᱟᱭ ᱠᱟᱜ, ᱨᱤᱛᱤᱠᱟ ᱦᱮᱢᱵᱨᱚᱢ ᱫᱚ 14 ᱴᱷᱮᱱ ᱠᱤᱱ ᱡᱟᱶᱟᱭ ᱞᱮᱱᱟ, ᱢᱮᱱᱫᱚ 14 ᱪᱷᱟᱹᱲᱩᱭ ᱠᱩᱲᱤ ᱜᱤᱫᱽᱨᱟᱹ ᱢᱤᱫ ᱵᱷᱤᱰᱤᱭᱳ ᱟᱹᱰᱤ ᱛᱮᱫ ᱥᱳᱥᱟᱞ ᱢᱤᱰᱤᱭᱟ ᱨᱮ ᱱᱤᱛᱚᱜ ᱵᱷᱟᱭᱨᱟᱞ ᱨᱮ ᱢᱮᱱᱟᱜᱼᱟ᱾ ᱟᱨ ᱱᱚᱣᱟ ᱨᱮᱱᱟᱜ ᱨᱤᱯᱞᱟᱭ ᱵᱷᱤᱰᱤᱭᱳ ᱟᱹᱜᱩ ᱠᱟᱛᱮᱫ ᱥᱤᱫᱷᱟᱹ ᱵᱚᱱ ᱧᱮᱞᱟ ᱛᱮᱦᱮᱧ ᱵᱟᱞᱮ ᱥᱟᱠᱟᱢ ᱱᱤᱭᱩᱡᱽ ᱨᱮ ᱡᱟᱦᱟᱸ ᱞᱮᱠᱟ ᱨᱤᱛᱤᱠᱟ ᱦᱮᱢᱵᱨᱚᱢ ᱢᱟᱰᱟᱢ ᱛᱤᱠᱤᱱ ᱪᱮᱫ ᱨᱤᱯᱞᱟᱭ ᱵᱷᱤᱰᱤᱭᱳ ᱠᱤᱱ ᱟᱹᱜᱩ ᱠᱟᱜᱼᱟ, ᱱᱚᱣᱟ ᱵᱚᱱ ᱟᱸᱡᱚᱢᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱡᱚᱦᱟᱨ ᱜᱮ, ᱤᱧ ᱨᱤᱛᱤᱠᱟ ᱦᱮᱢᱵᱨᱚᱢ᱾ ᱟᱨ ᱡᱮ ᱱᱚᱜᱼᱚᱭ ᱱᱚᱣᱟ ᱤᱧᱟᱹᱜ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ, ᱡᱮ ᱢᱮᱱᱮᱫᱼᱟ ᱠᱚ 50,000 ᱴᱟᱠᱟ ᱟᱨ ᱜᱟᱹᱰᱤ ᱰᱚᱠᱩᱢᱮᱱᱴᱥ ᱤᱫᱤ ᱠᱟᱛᱮ ᱯᱷᱮᱨᱟᱨ ᱟᱠᱟᱱᱟᱹᱧ ᱢᱮᱱᱛᱮ, ᱯᱷᱮᱨᱟᱨ ᱟᱠᱟᱱᱟᱹᱧ ᱢᱮᱱᱛᱮ, ᱠᱤᱱᱛᱩ ᱱᱚᱣᱟ ᱡᱟᱦᱟᱸ ᱠᱚ ᱫᱩᱥᱤᱧ ᱠᱟᱱᱟ, ᱮᱠᱪᱩᱭᱮᱞᱤ ᱤᱧ ᱫᱚ ᱵᱟᱹᱧ ᱟᱹᱜᱩ ᱟᱠᱟᱫᱼᱟ᱾ ᱟᱨ ᱡᱩᱫᱤ ᱵᱟ, ᱢᱟᱱᱮ ᱤᱧᱤᱧ ᱟᱹᱜᱩ ᱠᱟᱜᱼᱟ ᱦᱩᱱᱟᱹᱝ, ᱥᱤᱢ ᱠᱚ ᱵᱚᱫᱚᱞ ᱟᱛᱮᱱ, ᱤᱧᱟᱹᱜ ᱡᱟᱦᱟᱸ ᱛᱤᱱᱟᱹᱜ ᱢᱟᱱᱮ ᱠᱚᱱᱴᱟᱠᱴ ᱱᱚᱢᱵᱚᱨ ᱠᱚ ᱦᱮᱱᱟᱜᱼᱟ, ᱚᱱᱟ ᱠᱚ ᱵᱞᱚᱠ ᱵᱟᱲᱟ ᱠᱟᱛᱮᱱ, ᱡᱚᱛᱚ ᱦᱩᱱᱟᱹᱝ ᱤᱭᱟᱹ ᱠᱟᱛᱮ, ᱡᱚᱛᱚᱧ ᱨᱤᱥᱮᱴ ᱠᱟᱛᱮ ᱱᱟᱣᱟ ᱢᱳᱵᱟᱭᱤᱞ ᱠᱚᱧ ᱦᱟᱛᱟᱣ ᱠᱮᱭᱟ ᱦᱩᱛᱟᱹᱵᱚᱜ, ᱡᱩᱫᱤᱧ ᱟᱹᱜᱩ ᱠᱮᱫ ᱠᱷᱟᱱ ᱫᱚ ᱦᱩᱱᱟᱹᱝ᱾ ᱵᱟᱹᱧ ᱟᱹᱜᱩ ᱟᱠᱟᱫ, ᱤᱧ ᱫᱚ ᱵᱟᱹᱧ ᱫᱚᱥᱚᱜᱼᱟ᱾ ᱟᱨ ᱠᱷᱟᱹᱞᱤ ᱢᱟᱹᱞᱤ ᱛᱮ ᱫᱚᱥᱤᱧ ᱠᱟᱱᱟᱭ, ᱟᱯᱮ ᱴᱷᱮᱱ ᱠᱷᱚᱱ ᱦᱮᱞᱯ ᱤᱧ ᱠᱷᱚᱡᱚᱜ ᱠᱟᱱᱟ ᱡᱮ ᱱᱚᱣᱟ ᱫᱚ ᱤᱧ ᱱᱚᱣᱟᱴᱟᱜ ᱫᱚ ᱵᱟᱹᱧ ᱟᱹᱜᱩ ᱟᱠᱟᱫᱼᱟ, ᱠᱷᱟᱹᱞᱤ ᱱᱟᱜ ᱛᱮ ᱢᱟᱹᱞᱤ ᱛᱮᱠᱚ ᱫᱚᱥᱤᱧ ᱠᱟᱱᱟ, ᱯᱷᱮᱠ ᱵᱷᱤᱰᱤᱭᱳ ᱠᱟᱱᱟ᱾ ᱟᱨ ᱡᱮ ᱞᱟᱹᱭᱮᱫ ᱟᱭ ᱥᱟᱛ ᱪᱷᱟᱹᱰᱩᱭ, ᱮᱱᱠᱷᱟᱱ ᱫᱚ ᱤᱧ ᱦᱚᱧ ᱠᱩᱞᱤᱭᱟ, ᱚᱠᱚᱭ ᱟᱠᱚ ᱚᱲᱟᱜ ᱠᱚ ᱥᱮᱱ ᱞᱮᱱᱟ ᱠᱟᱛᱷᱟ ᱵᱷᱤᱲᱟᱹᱣ, ᱪᱮ ᱚᱠᱚᱭ ᱢᱟᱹᱡᱷᱤ ᱢᱟᱱᱮ ᱵᱷᱤᱲᱟᱹᱣ ᱠᱟᱜ ᱟᱭ, 14 ᱴᱤ ᱞᱟᱹᱭᱮᱫ ᱫᱚᱭ, 14 ᱴᱷᱮᱱᱮ ᱪᱷᱟᱹᱰᱩᱭ ᱠᱟᱱᱟ, ᱵᱟᱝᱟ ᱱᱤᱱᱟᱹᱜ ᱴᱷᱮᱡ ᱪᱷᱟᱹᱰᱩᱭ ᱠᱟᱱᱟ, ᱱᱤᱱᱟᱹᱜ ᱴᱟᱠᱟ ᱯᱩᱭᱥᱟᱹ ᱤᱫᱤᱭᱟᱛᱮ ᱪᱟᱞᱟᱣ ᱠᱟᱱᱟ, ᱚᱱᱠᱟᱭ ᱢᱮᱱᱮᱜᱼᱟᱭ᱾ ᱡᱚᱠᱷᱚᱱ ᱤᱧ ᱫᱚ ᱵᱟᱹᱧ ᱟᱹᱜᱩ ᱟᱠᱟᱫᱼᱟ, ᱟᱨ ᱡᱩᱫᱤ ᱱᱚᱣᱟ ᱠᱚ ᱵᱟᱯᱮ ᱯᱟᱹᱛᱭᱟᱹᱜ ᱠᱟᱱᱟ, ᱮᱱᱠᱷᱟᱱ ᱫᱚ ᱢᱟᱱᱮ ᱟᱡ ᱢᱮᱱᱮᱜᱼᱟᱭ ᱥᱮ ᱤᱧ ᱱᱤᱱᱟᱹᱜ ᱢᱟᱱᱮ 50,000 ᱴᱟᱠᱟ ᱟᱹᱜᱩ ᱠᱟᱛᱮᱧ ᱦᱮᱡ ᱟᱠᱟᱱᱟ ᱟᱨ ᱜᱟᱹᱰᱤ ᱰᱚᱠᱩᱢᱮᱱᱴᱥ ᱟᱹᱜᱩ ᱠᱟᱛᱮᱧ ᱦᱮᱡ ᱟᱠᱟᱱᱟ, ᱮᱱᱠᱷᱟᱱ ᱫᱚ ᱟᱡ ᱢᱟ ᱛᱚ ᱦᱩᱱᱟᱹᱝ ᱯᱩᱞᱤᱥ ᱴᱷᱮᱱ ᱠᱚᱢᱯᱞᱮᱱ ᱫᱚᱨᱠᱟᱨ ᱛᱟᱦᱮᱸ ᱠᱟᱱᱟ᱾ ᱥᱳᱥᱟᱞ ᱢᱤᱰᱤᱭᱟ ᱨᱮᱫᱚ ᱪᱮᱫ, ᱥᱳᱥᱟᱞ ᱢᱤᱰᱤᱭᱟ ᱨᱮᱢᱟ ᱩᱱᱤ ᱢᱟ ᱵᱟᱭ ᱧᱟᱢ ᱫᱟᱲᱮᱭᱟᱭᱟ᱾ ᱡᱟᱦᱟᱸᱭ ᱜᱮ ᱡᱩᱫᱤ ᱯᱩᱞᱤᱥ ᱴᱷᱮᱱᱮ ᱠᱚᱢᱯᱞᱮᱱ ᱠᱷᱟᱱ ᱢᱟ ᱧᱟᱢ ᱫᱟᱲᱮᱭᱟᱭᱟ᱾ ᱥᱳᱥᱟᱞ ᱢᱤᱰᱤᱭᱟ ᱨᱮᱫᱚ ᱪᱤᱞᱤ ᱵᱚᱫᱱᱟᱢ ᱜᱮ, ᱤᱧ ᱵᱚᱫᱱᱟᱢ ᱞᱟᱹᱜᱤᱫ ᱜᱮ᱾ ᱵᱟᱠᱷᱟᱱ ᱟᱡᱟᱜ ᱡᱩᱫᱤ ᱯᱩᱭᱥᱟᱹ ᱧᱟᱢ ᱨᱮᱭᱟᱜ ᱛᱟᱦᱮᱱᱟ, ᱰᱚᱠᱩᱢᱮᱱᱴᱥ ᱡᱩᱫᱤ ᱟᱡ ᱧᱟᱢ ᱨᱩᱣᱟᱹᱲ ᱨᱮᱭᱟᱜ ᱠᱷᱚᱡᱚᱜ ᱠᱟᱱᱟᱭ ᱛᱟᱦᱮᱱ, ᱮᱱᱠᱷᱟᱱ ᱟᱡ ᱫᱚ ᱯᱩᱞᱤᱥ ᱴᱷᱮᱱ ᱦᱩᱱᱟᱹᱝ ᱮ ᱠᱚᱢᱯᱞᱮᱱ ᱠᱮᱭᱟ᱾ ᱱᱚᱰᱮ ᱫᱚ ᱵᱟᱭ ᱤᱭᱟᱹ ᱠᱮᱭᱟ ᱦᱩᱱᱟᱹᱝ, ᱱᱚᱝᱠᱟ ᱫᱚ ᱢᱟᱱᱮ ᱥᱳᱥᱟᱞ ᱢᱤᱰᱤᱭᱟ ᱛᱮᱫᱚ ᱵᱟᱭ ᱵᱷᱟᱭᱨᱟᱞ ᱠᱤᱧᱟ ᱦᱩᱱᱟᱹᱝ᱾ ᱟᱨ ᱡᱩᱫᱤ ᱵᱟᱯᱮ ᱯᱟᱹᱛᱭᱟᱹᱜ ᱠᱟᱱ ᱠᱷᱟᱱ, ᱮᱱᱠᱷᱟᱱ ᱫᱚ ᱤᱧ ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱵᱟᱝᱟ, ᱤᱧ ᱦᱚᱧ ᱨᱮᱵᱮᱱ ᱠᱟᱱᱟ, ᱱᱤᱭᱟᱢ ᱫᱷᱚᱨᱚᱢ ᱦᱚᱧ ᱨᱮᱵᱮᱱ ᱠᱟᱱᱟ᱾ ᱟᱡ ᱡᱩᱫᱤ ᱩᱱᱟᱹᱜ ᱰᱷᱮᱨᱤᱧ ᱟᱹᱜᱩ ᱟᱠᱟᱫᱼᱟ, ᱠᱮᱥ ᱢᱟᱭ, ᱠᱮᱥ ᱢᱟᱭ᱾ ᱤᱧ ᱚᱠᱟ ᱡᱟᱭᱜᱟ ᱨᱮ ᱢᱤᱱᱟᱹᱧᱟ, ᱮᱠᱪᱩᱭᱮᱞᱤ ᱤᱧ ᱫᱚ ᱵᱷᱩᱵᱽᱱᱮᱥᱚᱨ ᱡᱟᱭᱜᱟ ᱨᱮ ᱢᱤᱱᱟᱹᱧᱟ, ᱥᱤᱠᱚᱨ ᱪᱚᱱᱰᱤ ᱨᱮ᱾ ᱟᱨ ᱱᱚᱣᱟ ᱡᱮ 50,000 ᱴᱟᱠᱟᱭ ᱞᱟᱹᱭᱮᱜᱼᱟ, ᱤᱧ ᱢᱟ 50,000 ᱴᱟᱠᱟ ᱜᱮ ᱮᱠᱪᱩᱭᱮᱞᱤ ᱫᱚ ᱡᱟᱶᱟᱭ ᱫᱚᱧ ᱡᱟᱶᱟᱭ ᱞᱮᱱᱟ, ᱟᱫᱚ ᱵᱟᱹᱧ ᱠᱩᱥᱤ ᱞᱮᱱᱟ, ᱚᱰᱚᱠ ᱮᱱᱟᱹᱧ ᱤᱧ ᱛᱮᱜᱮ᱾ ᱟᱨ ᱚᱱᱟ ᱦᱚᱸ ᱪᱮᱫ ᱦᱚᱸ ᱚᱠᱚᱭ ᱦᱚᱸ ᱵᱟᱹᱧ ᱚᱵᱡᱮᱠᱥᱚᱱᱮᱫ ᱠᱚᱣᱟ, ᱤᱧ ᱠᱩᱥᱤ ᱵᱟᱹᱥᱤ ᱛᱮᱜᱮᱧ ᱚᱰᱚᱠ ᱦᱮᱡ ᱮᱱᱟ, ᱵᱟᱹᱧ ᱠᱩᱥᱤ ᱞᱮᱱᱟ, ᱚᱰᱚᱠ ᱮᱱᱟᱹᱧ᱾ ᱟᱫᱚ ᱱᱚᱣᱟ ᱡᱮ ᱢᱮᱱᱮᱜᱼᱟᱭ 50,000 ᱴᱟᱠᱟ ᱤᱫᱤ ᱠᱟᱛᱮ ᱮ ᱥᱮᱱ ᱟᱠᱟᱱᱟᱭ, ᱠᱤᱱᱛᱩ ᱱᱚᱣᱟ ᱠᱚᱫᱚ ᱠᱷᱟᱹᱞᱤ ᱜᱮᱭᱟ᱾ ᱟᱨ ᱡᱩᱫᱤ ᱟᱡ ᱦᱚᱸ ᱢᱟᱱᱮ ᱩᱱᱟᱹᱜ ᱰᱷᱮᱨ ᱴᱟᱠᱟ ᱟᱹᱜᱩ ᱠᱟᱛᱮᱧ ᱦᱮᱡ ᱠᱚᱜᱼᱟ ᱦᱩᱱᱟᱹᱝ, ᱯᱩᱞᱤᱥ ᱴᱷᱮᱱ ᱛᱚᱭ ᱠᱚᱢᱯᱞᱮᱱ ᱠᱮᱭᱟ ᱦᱩᱱᱟᱹᱝ᱾ ᱟᱨ ᱡᱮ ᱢᱮᱱᱮᱜᱼᱟᱭ ᱯᱷᱳᱱ ᱟᱭ ᱠᱟᱱ ᱨᱮᱦᱚᱸᱧ ᱯᱷᱳᱱ ᱵᱟᱭ ᱨᱤᱥᱤᱵᱷᱮᱜᱼᱟ, ᱟᱨ ᱯᱷᱳᱱ ᱵᱟᱹᱧ ᱨᱤᱥᱤᱵᱷᱮᱜᱼᱟ, ᱯᱷᱳᱱ ᱜᱮ ᱵᱟᱭ ᱯᱷᱳᱱ ᱟᱠᱟᱫᱼᱟᱭ᱾ ᱯᱷᱳᱱ ᱞᱮᱜᱼᱟᱭ, ᱚᱱᱟ ᱚᱠᱟ ᱦᱤᱞᱳᱜ ᱤᱧ ᱦᱮᱡ ᱮᱱᱟ, ᱤᱱᱟᱹ ᱦᱤᱞᱳᱜ ᱜᱮ ᱯᱷᱳᱱ ᱞᱮᱜᱼᱟᱭ᱾ ᱟᱨ ᱦᱚᱞᱟ ᱦᱚᱸᱭ ᱯᱷᱳᱱ ᱞᱮᱜᱼᱟ, ᱦᱚᱞᱟ ᱵᱟᱹᱧ ᱯᱷᱳᱱ ᱠᱟᱫᱮᱭᱟ, ᱠᱤᱱᱛᱩ ᱩᱱ ᱥᱚᱢᱚᱭ ᱫᱚ ᱵᱟᱹᱧ ᱨᱤᱥᱤᱵᱷ ᱞᱮᱫᱮᱭᱟ᱾ ᱟᱨ ᱡᱩᱫᱤ ᱤᱧ ᱱᱤᱛᱚᱜ ᱤᱧ ᱯᱷᱳᱱ ᱟᱭ ᱠᱟᱱᱟ, ᱱᱤᱛᱚᱜ ᱫᱚ ᱵᱟᱭ ᱠᱟᱛᱷᱟᱜ ᱠᱟᱱᱟᱭ, ᱟᱨ ᱤᱧᱤᱧ ᱯᱷᱳᱱ ᱟᱭ ᱠᱟᱱ ᱠᱷᱟᱱ ᱫᱚ ᱨᱤᱥᱤᱵᱷ ᱦᱚᱸ ᱵᱟᱭ ᱨᱤᱥᱤᱵᱷᱮᱜᱼᱟᱭ᱾ ᱟᱨ ᱤᱧᱤᱧ ᱯᱷᱳᱱ ᱟᱭ ᱠᱟᱱ ᱠᱷᱟᱱ ᱫᱚ ᱞᱟᱹᱭᱮᱜᱼᱟ ᱥᱟᱹᱨᱤ ᱛᱮᱜᱮ᱾ ᱮᱠᱪᱩᱭᱮᱞᱤ ᱱᱚᱣᱟ ᱠᱚᱫᱚ ᱠᱷᱟᱹᱞᱤ ᱜᱮᱭᱟ᱾ ᱟᱨ ᱡᱩᱫᱤ ᱩᱱᱟᱹᱜ ᱰᱷᱮᱨ ᱴᱟᱠᱟ ᱛᱟᱭ ᱛᱟᱦᱮᱸ ᱠᱟᱱᱟ, ᱚᱲᱟᱜ ᱨᱮᱫᱚ ᱪᱮᱫᱟᱜ ᱮ ᱫᱚᱦᱚᱭᱟ? ᱤᱧ ᱢᱟ ᱧᱮᱞ ᱜᱮᱛᱟᱭ ᱵᱟᱹᱧ ᱧᱮᱞ ᱟᱠᱟᱫ᱾ ᱡᱟᱸᱜᱟ ᱟᱹᱨᱩᱵ ᱫᱚᱥᱟᱨ ᱦᱤᱞᱳᱜ ᱠᱷᱚᱱᱟᱜ ᱟᱡ ᱢᱟ ᱚᱸᱰᱮ ᱵᱟᱹᱫᱽ ᱠᱟᱹᱢᱤ ᱞᱤᱧ ᱪᱟᱞᱟᱣ ᱞᱮᱱᱟ ᱛᱟᱹᱦᱤᱱᱚᱜ, ᱤᱧ ᱵᱟᱨᱥᱤᱧ, ᱟᱡ ᱢᱤᱫ ᱫᱤᱱ᱾ ᱚᱱᱟ 300 ᱴᱟᱠᱟ ᱛᱮᱜᱮ ᱛᱟᱹᱞᱤᱧ ᱵᱩᱞᱩᱝ ᱥᱩᱱᱩᱢᱚᱜ ᱠᱟᱱᱟ ᱛᱟᱹᱦᱤᱱᱚᱜ᱾ ᱟᱨᱦᱚᱸ ᱵᱟᱭ, ᱪᱮᱫ ᱢᱟᱱᱥᱤᱠ ᱠᱚ ᱪᱮᱛᱟ ᱠᱚ ᱢᱮᱱᱟᱜᱼᱟ, ᱚᱱᱟ ᱪᱮᱫ ᱢᱟᱱᱥᱤᱠ ᱪᱚ, ᱚᱱᱟ ᱠᱷᱟᱹᱛᱤᱨ ᱦᱩᱲᱩᱭ ᱟᱹᱠᱷᱨᱤᱧ ᱠᱮᱜᱼᱟ᱾ ᱟᱡ ᱦᱩᱰᱤᱧ ᱵᱚᱭᱦᱟᱭ ᱯᱷᱳᱱ ᱟᱫᱮᱭᱟ, ᱚᱱᱟ ᱠᱷᱟᱹᱛᱤᱨ ᱦᱩᱲᱩ ᱠᱤᱱ ᱟᱹᱠᱷᱨᱤᱧ ᱠᱮᱜᱼᱟ᱾ ᱚᱱᱟ ᱫᱚ ᱩᱱᱟᱹᱜ ᱫᱚ ᱱᱟᱦᱟᱜ ᱵᱟᱹᱧ ᱵᱟᱲᱟᱭᱟ ᱪᱮᱫ ᱨᱮᱭᱟᱜ ᱠᱤᱱ ᱤᱭᱟᱹ ᱟᱠᱟᱜᱼᱟ, ᱠᱤᱱᱛᱩ ᱚᱱᱟ ᱦᱩᱲᱩ ᱟᱹᱠᱷᱨᱤᱧᱮᱜᱼᱟᱭ ᱚᱱᱟ ᱞᱟᱹᱜᱤᱫ᱾ ᱩᱱᱟᱹᱜ ᱰᱷᱮᱨ ᱴᱟᱠᱟ ᱛᱟᱦᱮᱸ ᱠᱟᱱ ᱠᱷᱟᱱ ᱫᱚ ᱚᱱᱟ ᱜᱮ ᱦᱩᱱᱟᱹᱝ ᱮ ᱠᱷᱚᱨᱪᱚᱭᱟ ᱛᱚ ᱦᱩᱱᱟᱹᱝ᱾ ᱚᱱᱟ ᱫᱚ ᱦᱩᱲᱩ ᱟᱹᱠᱷᱨᱤᱧ ᱨᱮᱭᱟᱜ ᱪᱮᱫ ᱞᱟᱹᱠᱛᱤ ᱠᱟᱱᱟ? ᱠᱟᱹᱢᱤ ᱱᱟᱞᱦᱟ ᱨᱮᱭᱟᱜ ᱪᱮᱫ ᱫᱚᱨᱠᱟᱨ ᱠᱟᱱᱟ? ᱚᱱᱠᱟ ᱜᱮ ᱤᱭᱟᱹ ᱠᱟᱱᱟᱭ᱾ ᱤᱧᱤᱧ ᱪᱟᱞᱟᱣᱮᱱᱟᱹᱧ ᱡᱮᱛᱮ ᱵᱮᱲᱮ ᱡᱟᱸᱜᱟ ᱟᱹᱨᱩᱵ ᱫᱚᱥᱟᱨ ᱦᱤᱞᱳᱜ, ᱤᱱᱟᱹ ᱫᱚᱥᱟᱨ ᱦᱤᱞᱳᱜ ᱠᱷᱟᱱ ᱜᱮ ᱠᱟᱹᱢᱤ ᱤᱫᱤ ᱟᱠᱟᱫᱤᱧᱟ᱾ ᱡᱩᱫᱤ ᱩᱱᱟᱹᱜ ᱰᱷᱮᱨ ᱯᱩᱭᱥᱟᱹ ᱛᱟᱦᱮᱸ ᱠᱟᱱᱟ, ᱮᱱᱠᱷᱟᱱ ᱫᱚ ᱦᱩᱱᱟᱹᱝ ᱟᱡ ᱢᱟ 50,000 ᱴᱟᱠᱟ ᱦᱚᱸ ᱛᱟᱭ ᱵᱟᱹᱧ ᱟᱹᱜᱩ ᱟᱠᱟᱫᱼᱟ, ᱰᱚᱠᱩᱢᱮᱱᱴᱥ ᱦᱚᱸ ᱵᱟᱹᱧ ᱟᱹᱜᱩ ᱟᱠᱟᱫᱼᱟ, ᱟᱨ ᱧᱮᱞ ᱦᱚᱸ ᱛᱟᱭ ᱵᱟᱹᱧ ᱧᱮᱞ ᱟᱠᱟᱫᱼᱟ ᱚᱠᱟᱨᱮ ᱯᱩᱭᱥᱟᱹ ᱢᱮᱱᱟᱜᱼᱟ ᱵᱟᱹᱱᱩᱜ ᱟᱹᱱᱤᱡ᱾ ᱟᱡ ᱢᱟ ᱚᱱᱟ ᱚᱲᱟᱜ ᱢᱟ ᱫᱤᱱ ᱥᱟᱨᱟ ᱜᱮ ᱵᱤᱱᱟᱹ ᱪᱟᱹᱵᱷᱤ ᱛᱮᱜᱮ ᱛᱟᱦᱮᱱᱟ, ᱟᱨ ᱵᱟᱠᱥᱟ ᱦᱚᱸ ᱢᱟᱲᱟᱝ ᱫᱚ ᱵᱟᱭ ᱪᱟᱹᱵᱷᱤ ᱞᱮᱱᱟ᱾ ᱚᱱᱟ ᱵᱟᱠᱥᱟ ᱛᱟᱭ ᱡᱟᱦᱟᱱᱟᱜ ᱞᱟᱛᱟᱨ ᱛᱟᱦᱮᱸ ᱠᱟᱱᱟ, ᱚᱱᱟ ᱪᱮᱛᱟᱱ ᱨᱮ ᱞᱩᱝᱜᱤ ᱛᱟᱦᱮᱸ ᱠᱟᱱᱟ, ᱚᱱᱟ ᱪᱮᱛᱟᱱ ᱨᱮ ᱚᱱᱟ ᱵᱮᱜᱽ ᱛᱟᱭ ᱛᱟᱦᱮᱸ ᱠᱟᱱᱟ, ᱟᱨ ᱞᱩᱜᱽᱲᱤ ᱠᱚ ᱥᱟᱹᱲᱤ ᱠᱚ ᱛᱤᱱᱟᱹᱜ ᱜᱟᱱ ᱛᱟᱦᱮᱸ ᱠᱟᱱᱟ, ᱟᱨ ᱪᱮᱫ ᱦᱚᱸ ᱛᱟᱭ ᱵᱟᱭ ᱛᱟᱦᱮᱸ ᱠᱟᱱᱟ᱾ 50,000 ᱴᱟᱠᱟ 50 ᱯᱩᱭᱥᱟᱹ ᱛᱟᱭ ᱵᱟᱹᱧ ᱧᱮᱞ ᱟᱠᱟᱫᱼᱟ, ᱚᱠᱟᱨᱮ ᱫᱚᱦᱚ ᱟᱠᱟᱫ ᱟᱭ ᱚᱠᱟᱨᱮ ᱵᱟᱝᱟ, ᱤᱧ ᱫᱚ ᱚᱱᱟ ᱠᱚᱫᱚ ᱵᱟᱹᱧ ᱧᱮᱞ ᱟᱠᱟᱫᱼᱟ᱾ ᱠᱷᱟᱹᱞᱤ ᱢᱟᱹᱞᱤ ᱛᱮ ᱫᱚᱥᱤᱧ ᱠᱟᱱᱟᱭ 50,000 ᱴᱟᱠᱟ, ᱯᱷᱮᱨᱟᱨ ᱟᱠᱟᱱᱟᱭ ᱢᱮᱱᱛᱮ 50,000 ᱴᱟᱠᱟ ᱤᱫᱤ ᱠᱟᱛᱮᱱ᱾ ᱡᱩᱫᱤᱧ ᱯᱷᱮᱨᱟᱨ ᱟᱠᱟᱱᱟ, ᱱᱚᱢᱵᱚᱨᱤᱧ ᱮᱢ ᱟᱠᱟᱫᱼᱟ, ᱤᱧ ᱱᱚᱢᱵᱚᱨ ᱱᱟᱦᱟᱜ ᱤᱧ ᱮᱢ ᱠᱟᱜ ᱠᱟᱱᱟ᱾ ᱟᱨ ᱯᱷᱳᱱ ᱢᱟᱭ, ᱤᱧ ᱢᱮᱱᱮᱫ ᱫᱚᱭ ᱡᱮ ᱯᱷᱳᱱᱟᱭ ᱠᱟᱱ ᱨᱮᱦᱚᱸ ᱯᱷᱳᱱ ᱵᱟᱭ ᱨᱟᱠᱟᱵᱮᱜᱼᱟ, ᱡᱚᱴᱟᱣ ᱠᱩᱲᱤ ᱠᱚᱠᱚ ᱯᱷᱳᱱᱟᱭ ᱠᱟᱱ ᱨᱮᱦᱚᱸ ᱯᱷᱳᱱ ᱵᱟᱭ ᱨᱟᱠᱟᱵᱮᱜᱼᱟ᱾ ᱟᱨ ᱛᱚᱵᱮ ᱠᱷᱟᱱ ᱫᱚ ᱤᱧ ᱱᱚᱢᱵᱚᱨᱤᱧ ᱮᱢ ᱠᱟᱜ ᱠᱟᱱᱟ, ᱯᱷᱳᱱ ᱢᱟᱭ ᱟᱨ ᱯᱩᱞᱤᱥ ᱠᱚᱢᱯᱞᱮᱱ ᱢᱟᱭ, ᱤᱧ ᱚᱱᱟᱜᱤᱧ ᱠᱷᱚᱡᱚᱜ ᱠᱟᱱᱟ, ᱯᱩᱞᱤᱥ ᱠᱚᱢᱯᱞᱮᱱ ᱢᱟᱭ᱾ ᱮᱱᱠᱷᱟᱱ ᱫᱚ ᱚᱠᱚᱭ ᱴᱷᱤᱠᱟᱹᱜᱼᱟ ᱤᱧᱤᱧ ᱤᱫᱤ ᱠᱟᱜᱼᱟ, ᱤᱧᱤᱧ ᱮᱲᱮ ᱠᱟᱱᱟ ᱪᱮ ᱟᱡ ᱮ ᱮᱲᱮ ᱠᱟᱱᱟ? ᱯᱩᱞᱤᱥ ᱠᱚᱢᱯᱞᱮᱱ ᱦᱩᱭᱩᱜ ᱢᱟ, ᱱᱚᱣᱟ ᱜᱮ ᱤᱧᱟᱹᱜ ᱢᱮᱱ ᱫᱚ, ᱯᱩᱞᱤᱥ ᱠᱚᱢᱯᱞᱮᱱᱚᱜ ᱢᱟ ᱢᱮᱱᱛᱮ, ᱱᱚᱣᱟ ᱜᱮ᱾